ᱦᱮᱸ, ᱞᱟᱹᱭ ᱢᱮ ᱥᱟᱲᱚ᱾ ᱡᱚᱦᱟᱨ ᱜᱮ ᱦᱳ᱾ ᱡᱚᱦᱟᱨ᱾ ᱪᱮᱫ ᱞᱮᱠᱟ ᱟᱢ? ᱦᱮᱸ, ᱱᱤᱛᱚᱜ ᱢᱚᱴᱟᱢᱩᱴᱤ ᱱᱟᱯᱟᱭ ᱜᱮ᱾ ᱴᱷᱤᱠ ᱜᱮᱭᱟᱢ? ᱦᱮᱸ᱾ ᱟᱪᱪᱷᱟ, ᱛᱟᱦᱚᱞᱮ ᱚᱠᱟ ᱥᱮᱫ ᱠᱚᱯᱮ ᱚᱱᱟ ᱯᱮ ᱤᱭᱟᱹ ᱯᱮ ᱫᱟᱵᱟ ᱵᱟᱲᱟ ᱠᱮᱫᱟ? ᱵᱷᱳᱴ, ᱦᱮᱸ? ᱵᱷᱳᱴ ᱚᱠᱟ ᱥᱮᱫ ᱯᱮ ᱮᱢ ᱠᱮᱜᱼᱟ? ᱱᱚᱛᱮ ᱟᱜᱼᱥᱟᱨ ᱪᱤᱱᱦᱟᱹ ᱨᱮ᱾ ᱦᱮᱸ, ᱯᱩᱨᱟᱹ ᱡᱚᱵᱚᱨᱡᱚᱥ ᱠᱟᱛᱮ ᱜᱮ? ᱦᱮᱸ, ᱡᱚᱵᱚᱨᱡᱚᱥ ᱠᱟᱛᱮ᱾ ᱟᱢ ᱫᱚ ᱚᱠᱟ ᱥᱮᱫ? ᱦᱮᱸ, ᱚᱱᱟ ᱨᱮᱜᱮ ᱛᱚ᱾ ᱚᱱᱟ ᱨᱮᱜᱮ? ᱦᱮᱸ, ᱚᱱᱟ ᱨᱮ ᱵᱟᱝᱠᱷᱟᱱ ᱫᱚ ᱟᱢ ᱵᱟᱧᱪᱟᱣ ᱦᱚᱸ ᱢᱩᱥᱠᱤᱞ, ᱟᱹᱰᱤ ᱢᱩᱥᱠᱤᱞ ᱜᱮᱭᱟ᱾ ᱦᱮᱞᱳ᱾ ᱥᱮ ᱵᱟᱝ? ᱦᱮᱞᱳ᱾ ᱪᱮᱫ ᱢᱮᱛᱟᱢ ᱠᱟᱱᱟ ᱤᱨᱤᱞ ᱢᱮ ᱠᱩᱲᱤ? ᱦᱮᱸ᱾ ᱢᱮᱱᱮᱫ ᱟᱹᱧ ᱥᱟᱹᱨᱤ ᱛᱮ ᱥᱮ ᱠᱷᱟᱹᱞᱤ ᱛᱮᱢ ᱢᱮᱱ ᱠᱮᱜᱼᱟ? ᱮᱠᱫᱚᱢ ᱥᱟᱹᱨᱤ ᱛᱮ, ᱠᱷᱟᱹᱞᱤ ᱛᱮᱫᱚ ᱵᱟᱝ ᱜᱮ᱾ ᱧᱮᱞ ᱢᱮ, ᱡᱩᱫᱤ ᱵᱟᱭ ᱡᱤᱛᱟᱹᱣ ᱟᱠᱟᱱᱟ ᱠᱷᱟᱱ ᱫᱚ ᱤᱧ ᱫᱚ ᱢᱮᱱᱟᱹᱧ ᱵᱟᱝ ᱜᱮ ᱢᱮᱱ ᱠᱟᱜᱼᱟ᱾ ᱵᱟᱝ, ᱤᱧ ᱫᱚ ᱮᱠᱫᱚᱢ ᱥᱟᱹᱨᱤ ᱜᱤᱧ ᱢᱮᱱ ᱠᱟᱫᱟ ᱥᱮ, ᱤᱧ ᱪᱟᱞᱟᱣ ᱠᱟᱛᱮ ᱤᱧ ᱫᱟᱵᱟᱣᱟ ᱟᱨ ᱤᱧ ᱠᱤ ᱮᱲᱮ ᱱᱟᱹᱧ ᱞᱟᱹᱭ? ᱚ᱾ ᱟᱞᱮ ᱥᱮᱱ ᱦᱚᱸ ᱚᱱᱠᱟ ᱜᱮ ᱡᱚᱛᱚ ᱜᱮᱠᱚ ᱢᱚᱱᱮ ᱠᱟᱫᱟ ᱠᱤ ᱚᱱᱟ ᱨᱮᱜᱮ, ᱡᱤᱛᱱᱟ ᱵᱷᱤ ᱯᱚᱭᱥᱟ ᱠᱚ ᱮᱢᱚᱜ ᱢᱟ ᱦᱚᱲ, ᱛᱟᱣ ᱦᱚᱸ ᱟᱫᱚ ᱚᱱᱟ ᱨᱮᱜᱮ ᱠᱚ ᱢᱮᱱᱮᱜᱼᱟ, ᱟᱫᱷᱟ ᱠᱚᱫᱚ ᱵᱟᱠᱚ ᱵᱚᱫᱚᱞ ᱵᱟᱲᱟ ᱟᱠᱟᱱᱟ᱾ ᱟᱸᱡᱚᱢ ᱫᱟᱢ ᱥᱮ? ᱦᱳᱭ᱾ ᱟᱫᱚ ᱵᱟᱝᱠᱷᱟᱱ ᱫᱚ 2500 ᱴᱟᱠᱟ ᱵᱟᱭ ᱮᱢᱚᱜᱼᱟ ᱤᱧ ᱫᱚ᱾ ᱦᱮᱸ, ᱚᱱᱟ ᱦᱚᱸ ᱠᱟᱱ ᱜᱮᱭᱟ, ᱟᱨ ᱚᱱᱟ ᱥᱟᱶᱛᱮᱢ ᱧᱮᱞ ᱠᱟᱜ ᱜᱮᱭᱟ ᱤᱱᱟᱹᱜ ᱫᱤᱱ ᱠᱷᱚᱱ ᱪᱮᱫ ᱠᱚ ᱮᱢ ᱟᱠᱟᱱᱟ᱾ ᱦᱳᱭ ᱛᱚ᱾ ᱦᱮᱸ ᱛᱚ ᱵᱟᱝ? ᱦᱚᱸᱜᱼᱚ᱾ ᱚᱱᱟ ᱠᱚ ᱤᱱᱟᱹᱜ ᱵᱮᱥ ᱧᱟᱢᱚᱜ ᱠᱟᱱᱟ, ᱤᱱᱟᱹᱜ ᱵᱮᱥ ᱥᱩᱵᱤᱫᱷᱟ ᱛᱟᱦᱮᱱ ᱛᱩᱞᱩᱡ ᱟᱨᱚ ᱜᱟᱞᱢᱟᱨᱟᱣ ᱦᱩᱭᱩᱜᱼᱟ, ᱚᱱᱠᱟ ᱥᱩᱵᱤᱫᱷᱟ ᱛᱟᱦᱮᱱ ᱠᱷᱟᱱ, ᱵᱮᱱᱟᱣ ᱞᱟᱹᱜᱤᱫ ᱠᱷᱟᱡ ᱫᱚ᱾ ᱦᱳᱭ᱾ ᱛᱚᱵᱮ ᱵᱷᱟᱞᱤ ᱵᱟᱲᱟ ᱜᱮᱭᱟ ᱯᱮ ᱥᱮ? ᱦᱮᱸ, ᱵᱷᱟᱞᱤ ᱵᱟᱲᱟ ᱜᱮᱭᱟ᱾ ᱟᱨ ᱦᱩᱲᱩ ᱠᱚᱫᱚ ᱛᱤᱱᱟᱹᱜ ᱥᱟᱺᱜᱤᱧ? ᱦᱩᱲᱩ ᱠᱚ ᱦᱩᱭ ᱠᱟᱱᱟ, ᱛᱚ ᱠᱷᱟᱨᱟᱭ ᱠᱚᱞᱮ ᱥᱟᱭᱤᱰ ᱵᱟᱲᱟᱭᱮᱫᱟ ᱛᱚ ᱦᱟᱸᱜ᱾ ᱚ᱾ ᱦᱩᱲᱩ ᱠᱚᱫᱚ ᱦᱩᱭ ᱠᱟᱱ ᱜᱮᱭᱟ᱾ ᱟᱨ ᱱᱤᱛᱚᱜ ᱫᱚ ᱚᱠᱟᱨᱮ ᱢᱮᱱᱟᱜ ᱯᱮᱭᱟ, ᱱᱚᱰᱮ ᱥᱮ ᱦᱟᱸᱰᱮ ᱜᱮ? ᱱᱚᱰᱮ ᱜᱮ, ᱱᱚᱰᱮ ᱤᱭᱟᱹ ᱨᱮ, ᱵᱩᱲᱟᱹᱱ ᱜᱚᱰᱟ ᱨᱮᱜᱮ᱾ ᱚ᱾ ᱛᱚᱵᱮ ᱟᱯᱮ ᱥᱮᱫ ᱦᱩᱲᱩ ᱠᱚ? ᱦᱮᱸ, ᱟᱞᱮ ᱥᱮᱱ ᱦᱚᱸ ᱱᱤᱛᱚᱜ ᱪᱟᱹᱞᱩᱜ ᱠᱟᱱᱟ ᱢᱟᱱᱮ᱾ ᱠᱷᱟᱨᱟᱭ ᱡᱚᱛᱚ ᱠᱚᱫᱚ ᱠᱚ ᱵᱷᱚᱨᱠᱚᱨ ᱱᱤᱛᱚᱜ ᱞᱟᱜᱟ ᱟᱠᱟᱱᱟ ᱠᱚ᱾ ᱠᱷᱟᱨᱟᱭ ᱠᱚᱫᱚ ᱢᱟᱱᱮ ᱥᱟᱭᱤᱰ ᱜᱮᱛᱟ ᱯᱮᱭᱟ? ᱠᱷᱟᱨᱟᱭ ᱠᱚ ᱡᱚᱛᱚ ᱥᱟᱭᱤᱰ ᱱᱤᱛᱚᱜ ᱤᱨ ᱤᱨ ᱠᱚ ᱟᱹᱜᱩᱭᱮᱫᱼᱟ ᱠᱚ ᱡᱚᱛᱚ᱾ ᱟᱫᱚ ᱴᱷᱤᱠ ᱱᱚᱣᱟ ᱨᱮᱜᱮ ᱯᱮ ᱮᱢ ᱠᱟᱜᱼᱟ ᱛᱚ? ᱦᱮᱸ, ᱦᱮᱸ᱾ ᱡᱚᱛᱚ ᱜᱮ? ᱥᱚᱵ ᱜᱮ? ᱦᱳᱭ᱾ ᱦᱮᱸ ᱛᱚ, ᱟᱹᱰᱤ ᱵᱮᱥ ᱠᱟᱛᱷᱟ ᱠᱟᱱᱟ ᱛᱚᱵᱮ᱾ ᱱᱚᱣᱟ ᱨᱮᱜᱮ᱾ ᱵᱟᱠᱷᱟᱱ ᱫᱚ ᱟᱹᱰᱤ ᱢᱩᱥᱠᱤᱞᱚᱜᱼᱟ ᱵᱚᱱ, ᱤᱱᱟᱹᱜ ᱫᱤᱱ ᱠᱷᱚᱱ ᱢᱩᱥᱠᱤᱞ ᱠᱟᱱᱟ ᱟᱨ ᱢᱩᱥᱠᱤᱞ ᱛᱮᱜᱮ ᱠᱚ ᱦᱳᱭ ᱛᱚ᱾ ᱢᱳᱫᱤ ᱟᱨᱦᱚᱸ ᱢᱩᱫᱟ ᱵᱚᱱᱟᱭ ᱥᱮ ᱪᱮᱫ? ᱦᱮᱸ? ᱢᱳᱫᱤ ᱟᱨᱦᱚᱸ ᱢᱩᱫᱟ ᱵᱚᱱᱟᱭ ᱥᱮ ᱪᱮᱫ? ᱢᱩᱫᱟ ᱵᱟᱠᱷᱟᱡ ᱟᱢ ᱫᱚ ᱡᱟᱭᱜᱟᱢ ᱟᱲᱟᱜ ᱮᱭᱟ ᱛᱚ, ᱵᱟᱭ ᱢᱩᱫᱟᱹ ᱢᱮᱭᱟ ᱩᱱᱤ ᱫᱚ, ᱵᱟᱭ ᱵᱟᱹᱜᱤᱭᱟᱢᱟ᱾ ᱦᱮᱸ᱾ ᱤᱭᱟᱹ ᱜᱮᱭᱟ ᱠᱚ ᱱᱩᱠᱩ ᱫᱤᱠᱩ ᱫᱚ᱾ ᱟᱨ ᱱᱚᱝᱠᱟ ᱪᱮᱫ ᱠᱚ ᱢᱮᱛᱟᱜᱼᱟ, ᱚᱱᱟ ᱯᱚᱭᱥᱟ ᱠᱚ ᱟᱯᱮ ᱥᱮᱫ ᱠᱚ ᱤᱭᱟᱹ ᱨᱮᱱᱟᱜ ᱠᱚ ᱡᱚᱢᱟ ᱵᱟᱲᱟ ᱞᱮᱫ ᱛᱟᱦᱮᱱ ᱜᱮᱭᱟ ᱥᱮ? ᱪᱮᱫ ᱨᱮᱱᱟᱜ? ᱚᱱᱟ ᱥᱟᱦᱟᱨᱟ ᱫᱚ ᱵᱟᱭ ᱪᱟᱞᱟᱜ ᱠᱟᱱ ᱛᱟᱦᱮᱱᱟ? ᱦᱮᱸ᱾ ᱟᱪᱪᱷᱟ, ᱧᱟᱢ ᱵᱟᱲᱟ ᱠᱮᱫᱟ ᱯᱮ ᱯᱚᱭᱥᱟ ᱚᱱᱛᱮ? ᱟᱹᱣᱨᱤ ᱞᱮ ᱧᱟᱢᱟ᱾ ᱧᱟᱢᱚᱜᱼᱟ᱾ ᱡᱚᱢᱟ ᱯᱷᱚᱨᱚᱢ ᱠᱚᱫᱚ ᱯᱷᱤᱞᱟᱯ ᱦᱩᱭ ᱠᱟᱱᱟ᱾ ᱦᱮᱸ, ᱚᱱᱟ ᱠᱚᱫᱚ ᱟᱞᱮ ᱥᱮᱫ ᱦᱚᱸ ᱦᱩᱭ ᱞᱮᱱ ᱛᱟᱦᱮᱱ ᱜᱮᱭᱟ᱾ ᱛᱚ ᱱᱤᱛᱚᱜ ᱦᱟᱹᱵᱤᱡ ᱛᱮ ᱤᱱᱟᱹᱜ ᱫᱤᱱ ᱠᱷᱚᱱ ᱯᱷᱤᱞᱟᱯ ᱜᱮ ᱛᱟᱦᱮᱸᱭᱮᱱᱟ᱾ ᱩᱱᱤ ᱵᱟᱝ ᱮᱢᱚᱜ ᱨᱮᱭᱟᱜ ᱠᱟᱱ ᱛᱟᱭᱟ, ᱚᱱᱟ ᱫᱚ ᱤᱭᱟᱹ ᱵᱟᱲᱟᱭᱮᱫ ᱠᱚ ᱛᱟᱦᱮᱱᱟ᱾ ᱚᱱᱟ ᱚᱠᱚᱭᱟᱜ ᱧᱩᱛᱩᱢ ᱨᱮ ᱛᱟᱦᱮᱸ ᱞᱮᱱᱟ, ᱢᱮᱱ ᱢᱮᱥᱮ? ᱚᱠᱚᱭᱟᱜ? ᱚᱱᱟ ᱡᱟᱦᱟᱸᱢ ᱢᱮᱱ ᱠᱮᱜ ᱚᱱᱟ᱾ ᱚᱱᱟ ᱩᱱᱤ ᱜᱮ ᱢᱮᱱ ᱞᱮᱫᱟᱭ, ᱯᱨᱚᱫᱷᱟᱱ ᱢᱚᱱᱛᱨᱤ ᱜᱮ ᱢᱮᱱ ᱞᱮᱫᱟ, "ᱟᱯᱮ ᱱᱚᱣᱟ ᱠᱚ ᱯᱷᱤᱞᱟᱯ ᱯᱮ᱾" ᱚᱱᱠᱟ ᱵᱩᱞᱟᱹᱣ ᱵᱟᱲᱟᱭᱮᱫ ᱠᱚ ᱛᱟᱦᱮᱱᱟᱭ᱾ ᱦᱮᱸ᱾ ᱦᱟᱱᱮ ᱚᱱᱟ ᱤᱭᱟᱹ ᱞᱟᱦᱟ ᱫᱷᱟᱣ ᱢᱟᱜ ᱵᱷᱳᱴ ᱨᱮ᱾ ᱦᱮᱸ᱾ ᱩᱥᱠᱮ ᱵᱟᱫ ᱯᱷᱤᱨ ᱛᱷᱤᱨ ᱜᱮ ᱛᱟᱦᱮᱸᱭᱮᱱᱟ᱾ ᱟᱨ ᱚᱱᱟ ᱯᱚᱭᱥᱟ ᱫᱚ ᱢᱩᱥᱠᱤᱞ ᱜᱮᱭᱟ, ᱵᱟᱝ ᱜᱮ ᱧᱟᱢᱚᱜᱼᱟ᱾ ᱦᱮᱸ, ᱵᱟᱝᱠᱷᱟᱱ ᱡᱤᱛᱟᱹᱣ ᱞᱮᱠᱷᱟᱱ ᱫᱚ ᱟᱨ ᱪᱮᱫ ᱦᱚᱸ ᱵᱟᱝ ᱧᱟᱢᱚᱜᱼᱟ᱾ ᱦᱮᱸ, ᱟᱨ ᱵᱟᱝ ᱜᱮ ᱧᱟᱢᱚᱜᱼᱟ ᱚᱱᱟ ᱯᱚᱭᱥᱟ ᱫᱚ, ᱠᱟᱦᱮ ᱵᱟᱝ ᱧᱟᱢᱚᱜᱼᱟ᱾ ᱡᱟᱹᱥᱛᱤ ᱠᱟᱱᱟ᱾ ᱢᱮᱱᱫᱟᱭ, ᱤᱧ ᱥᱮᱫ ᱡᱚᱛᱚᱧ ᱟᱹᱜᱩ ᱠᱚᱣᱟ, ᱚᱱᱟ ᱞᱟᱦᱟ ᱫᱷᱟᱣ ᱛᱮ ᱢᱮᱱ ᱞᱮᱫᱼᱟ ᱥᱮ, ᱢᱮᱱᱫᱟᱭ, ᱮᱢ ᱠᱟᱛᱟ ᱠᱚᱣᱟᱹᱧ ᱠᱷᱟᱡ ᱤᱧ ᱠᱚ ᱮᱢᱟᱹᱧᱟ ᱥᱮ ᱪᱮᱫ? 1000 ᱴᱟᱠᱟ ᱠᱟᱛᱮ ᱨᱟᱠᱟᱵᱚᱜ ᱠᱟᱱᱟ ᱥᱮ? ᱦᱮᱸ, ᱚᱱᱟ ᱫᱚ ᱦᱩᱭᱩᱜ ᱠᱟᱱ ᱜᱮᱭᱟ᱾ ᱦᱮᱸ᱾ ᱚᱱᱟᱜᱮ ᱵᱷᱟᱞᱮ᱾ ᱟᱨᱦᱚᱸ ᱢᱮᱱᱟᱜ ᱜᱮᱭᱟ ᱟᱨᱦᱚᱸ ᱠᱚ ᱚᱱᱠᱟ᱾ ᱮ ᱫᱤᱭᱟ᱾ ᱦᱳᱭ᱾ ᱫᱤᱭᱟ? ᱦᱳᱭ᱾ ᱟᱢᱮᱢ ᱧᱟᱢᱮᱜᱼᱟ ᱥᱮ ᱤᱧ ᱫᱟᱭ ᱧᱟᱢᱮᱜᱼᱟᱭ? ᱩᱱᱤ ᱜᱮ, ᱤᱧ ᱫᱚ ᱪᱤᱠᱟᱹᱧ ᱧᱟᱢᱟ? ᱤᱧ ᱢᱮᱱᱮ ᱟᱢ ᱩᱜᱽᱞᱤ ᱪᱷᱟᱯ ᱨᱮᱢ ᱮᱢᱟᱫᱟ ᱛᱚ ᱟᱢᱮᱢ ᱧᱟᱢᱮᱜᱼᱟ ᱥᱮ ᱪᱮᱫ? ᱵᱟᱝ, ᱵᱟᱝ, ᱚᱱᱠᱟᱱ ᱠᱟᱛᱷᱟ ᱠᱟᱱᱟ᱾ ᱩᱱᱤᱜᱮ ᱧᱟᱢ ᱮᱫᱟ᱾ ᱞᱟᱸᱫᱟ ᱟᱢ ᱠᱟᱱᱟᱧ, ᱨᱟᱹᱜᱤᱜ ᱠᱟᱱᱟᱢ ᱥᱮ ᱪᱮᱫ? ᱚᱠᱚᱭ? ᱟᱢ᱾ ᱪᱤᱠᱟᱹᱛᱮ ᱨᱟᱹᱜᱤᱜᱼᱟ? ᱨᱟᱹᱜᱤ ᱞᱮᱠᱟᱱᱟᱜ ᱠᱟᱛᱷᱟ ᱫᱚ, ᱨᱟᱹᱜᱤ ᱞᱮᱠᱷᱟᱱ ᱫᱚ ᱦᱩᱭᱩᱜᱼᱟ? ᱦᱚᱲ ᱚᱱᱠᱟᱢ ᱜᱟᱞᱢᱟᱨᱟᱜᱼᱟ, ᱚᱱᱠᱟ ᱦᱩᱰᱤᱧ ᱦᱩᱰᱤᱧ ᱠᱟᱛᱷᱟ ᱛᱮᱢ ᱨᱟᱹᱜᱤ ᱞᱮᱱᱠᱷᱟᱱ ᱜᱟᱱᱚᱜᱼᱟ? ᱛᱚᱵᱮ ᱪᱤᱠᱟᱹᱛᱮ ᱯᱷᱤᱨ ᱞᱟᱹᱲᱦᱟᱹᱭ ᱨᱮᱵᱚᱱ ᱫᱟᱲᱮᱭᱟᱜᱼᱟ ᱟᱵᱚ? ᱦᱳᱭ ᱛᱚ᱾ ᱦᱮᱸ᱾ ᱦᱮᱸ ᱛᱚ, ᱛᱮᱦᱮᱧ ᱟᱨᱦᱚᱸ ᱵᱟᱫᱮᱧ ᱜᱚᱞᱯᱚ ᱟᱢᱟ᱾ ᱱᱤᱛᱚᱜ ᱤᱧ ᱠᱟᱹᱴᱤᱡ ᱠᱟᱹᱢᱤ ᱥᱮᱱᱚᱜᱼᱟ, ᱨᱩᱴᱤᱭᱟᱹᱧ ᱠᱟᱹᱴᱤᱡ᱾ ᱦᱮᱸ, ᱚᱠᱟᱭᱮᱱᱟᱭ ᱟᱫᱚ?